ᱞᱚᱵᱚ ᱦᱟᱸᱥᱫᱟ ᱟᱨ ᱥᱳᱞᱳᱢᱤ ᱢᱩᱨᱢᱩ ᱛᱟᱹᱠᱤᱱ ᱴᱷᱤᱠ ᱛᱤᱦᱤᱧ ᱠᱷᱚᱱ 7-8 ᱢᱟᱹᱦᱱᱟᱹ ᱜᱟᱱ ᱦᱩᱭᱱᱟ, ᱩᱱᱠᱤᱱ ᱧᱟᱯᱟᱢ ᱜᱮ ᱵᱟᱹᱠᱤᱱ ᱧᱟᱯᱟᱢ ᱠᱟᱱᱟ᱾ ᱩᱱᱠᱤᱱᱟᱜ ᱨᱚᱲ ᱨᱚᱯᱚᱲ ᱵᱷᱤᱰᱤᱭᱳ ᱠᱚᱞ ᱛᱟᱞᱟᱛᱮ, ᱚᱰᱤᱭᱳ ᱠᱚᱞ ᱛᱟᱞᱟᱛᱮ ᱱᱚᱝᱠᱟ ᱜᱮ ᱦᱩᱭ ᱠᱟᱱᱟ, ᱩᱱᱠᱤᱱ ᱧᱟᱯᱟᱢ ᱜᱮ ᱵᱟᱹᱠᱤᱱ ᱧᱟᱯᱟᱢ ᱠᱟᱱᱟ᱾ ᱡᱩᱫᱤ ᱩᱱᱠᱤᱱ ᱵᱟᱹᱠᱤᱱ ᱧᱟᱯᱟᱢ ᱠᱟᱱᱟ, ᱛᱚ ᱛᱤᱦᱤᱧ ᱡᱩᱫᱤ ᱥᱳᱞᱳᱢᱤ ᱢᱩᱨᱢᱩ ᱯᱨᱮᱜᱱᱮᱱᱴ ᱢᱮᱱᱟᱭᱟ, ᱛᱚ ᱚᱠᱚᱭ ᱞᱟᱹᱜᱤᱫ ᱛᱮ ᱯᱨᱮᱜᱱᱮᱱᱴ ᱢᱮᱱᱟᱭᱟ? ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱤᱱᱟᱹ ᱞᱟᱦᱟ ᱨᱮᱭᱟᱜ ᱵᱷᱤᱰᱤᱭᱳ ᱠᱚᱨᱮ ᱱᱟᱦᱟᱜ ᱟᱵᱚ ᱵᱚᱱ ᱧᱮᱞ ᱠᱮᱜᱼᱟ ᱵᱚᱱ ᱡᱮ ᱚᱠᱚᱭ ᱚᱠᱟ ᱞᱮᱠᱟ ᱱᱟᱦᱟᱜ ᱞᱚᱵᱚ ᱦᱟᱸᱥᱫᱟ ᱤᱫᱤ ᱠᱟᱛᱮ ᱱᱟᱦᱟᱜ ᱠᱟᱛᱷᱟ ᱠᱚ ᱨᱚᱲᱮᱫ ᱠᱟᱱᱟ ᱥᱮ ᱥᱳᱞᱳᱢᱤ ᱢᱩᱨᱢᱩ ᱤᱫᱤ ᱠᱟᱛᱮ ᱠᱟᱛᱷᱟ ᱠᱚ ᱨᱚᱲᱮᱫ ᱠᱟᱱᱟ᱾ ᱱᱚᱣᱟ ᱠᱚ ᱱᱟᱦᱟᱜ ᱥᱟᱱᱟᱢᱟᱜ ᱠᱷᱩᱞᱟᱥᱟ ᱵᱚᱱ ᱠᱚᱨᱟᱣ ᱠᱮᱜᱼᱟ ᱵᱚᱱ᱾ ᱞᱩᱲᱩ ᱜᱟᱹᱭ ᱦᱚᱸᱵᱚᱱ ᱯᱨᱩᱯᱷ ᱠᱮᱫᱮᱭᱟ ᱡᱮ ᱩᱱᱤ ᱵᱮᱠᱟᱨ ᱵᱟᱭ ᱯᱷᱟᱞᱛᱩ ᱠᱟᱛᱷᱟ ᱠᱚ ᱱᱟᱦᱟᱜ ᱨᱚᱲᱮᱫ ᱠᱟᱱᱟ, ᱡᱟᱦᱟᱸ ᱠᱚ ᱩᱱᱤ ᱵᱟᱭ ᱵᱟᱰᱟᱭᱟ, ᱡᱟᱦᱟᱸ ᱠᱚ ᱱᱟᱦᱟᱜ ᱩᱱᱤ ᱵᱟᱭ ᱵᱟᱰᱟᱭᱟ, ᱤᱱᱟᱹ ᱠᱚ ᱤᱫᱤ ᱠᱟᱛᱮ ᱩᱱᱤ ᱫᱚ ᱨᱚᱲᱮᱫ ᱠᱟᱱᱟ᱾ ᱚᱱᱟ ᱨᱮᱱᱟᱜ ᱯᱨᱩᱯᱷ ᱦᱚᱸᱵᱚᱱ ᱮᱢ ᱠᱟᱜᱼᱟ ᱵᱚᱱ ᱞᱟᱦᱟ ᱨᱮᱭᱟᱜ ᱵᱷᱤᱰᱤᱭᱳ ᱠᱚᱨᱮ᱾ ᱛᱚ ᱡᱟᱦᱟᱸᱭ ᱠᱚᱯᱮ ᱧᱮᱞ ᱠᱟᱜ ᱠᱷᱟᱱ ᱞᱟᱦᱟ ᱨᱮᱭᱟᱜ ᱵᱷᱤᱰᱤᱭᱳ ᱡᱟᱹᱨᱩᱲ ᱧᱮᱞ ᱯᱮ᱾ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱛᱟᱞᱟ ᱛᱮᱫᱚ ᱱᱚᱣᱟ ᱫᱚ ᱵᱟᱹᱧ ᱢᱮᱱᱮᱫ ᱠᱟᱱ ᱛᱟᱵᱚᱱᱟᱹᱧ ᱡᱮ ᱞᱚᱵᱚ ᱦᱟᱸᱥᱫᱟ ᱵᱟᱭ ᱫᱳᱥ ᱠᱟᱜᱼᱟᱭ᱾ ᱞᱚᱵᱚ ᱦᱟᱸᱥᱫᱟ ᱵᱟᱭ ᱫᱳᱥ ᱠᱟᱜ, ᱱᱚᱣᱟ ᱨᱮᱱᱟᱜ ᱜᱮ ᱱᱟᱦᱟᱜ ᱵᱟᱨᱭᱟ ᱯᱮ ᱨᱤᱡᱚᱱ ᱱᱚᱣᱟ ᱵᱷᱤᱰᱤᱭᱳ ᱛᱟᱞᱟᱛᱮᱧ ᱮᱢᱟ᱾ ᱛᱚᱵᱮ ᱡᱩᱫᱤ ᱞᱚᱵᱚ ᱦᱟᱸᱥᱫᱟᱭ ᱫᱳᱥ ᱠᱟᱜᱼᱟᱭ, ᱡᱟᱹᱨᱩᱲ ᱩᱱᱤ ᱥᱟᱡᱟ ᱧᱟᱢ ᱨᱮᱭᱟᱜ ᱫᱚᱨᱠᱟᱨ᱾ ᱟᱨ ᱤᱧᱟᱹᱜ ᱢᱚᱱᱮᱜ ᱠᱟᱱᱟ ᱛᱤᱦᱤᱧ ᱱᱚᱣᱟ ᱚᱠᱛᱚ ᱨᱮ, ᱪᱮᱫᱟᱜ ᱥᱮ ᱟᱭᱢᱟ ᱜᱟᱱ ᱠᱟᱛᱷᱟ ᱱᱟᱦᱟᱜ ᱵᱟᱝ ᱵᱟᱲᱟᱭ ᱠᱟᱛᱷᱟ ᱠᱚ ᱱᱟᱦᱟᱜ ᱫᱷᱤᱨᱮ ᱫᱷᱤᱨᱮ ᱵᱟᱹᱭ ᱵᱟᱹᱭ ᱛᱮ ᱱᱟᱦᱟᱜ ᱵᱚᱱ ᱵᱟᱲᱟᱭ ᱧᱟᱢ ᱫᱟᱲᱮᱭᱟᱜ ᱠᱟᱱᱟ ᱵᱚᱱ᱾ ᱟᱨ ᱪᱮᱫ ᱠᱚ ᱠᱟᱨᱚᱱ ᱠᱟᱱᱟ ᱵᱟᱝ ᱫᱳᱥ ᱨᱮᱱᱟᱜ, ᱚᱱᱟ ᱠᱚ ᱱᱟᱦᱟᱜ ᱟᱯᱮ ᱥᱟᱢᱟᱝ ᱨᱮ ᱛᱤᱦᱤᱧ ᱱᱚᱣᱟ ᱵᱷᱤᱰᱤᱭᱳ ᱛᱟᱞᱟ ᱛᱮᱜᱮᱧ ᱨᱚᱲ ᱥᱚᱫᱚᱨ ᱛᱟᱵᱚᱱᱟ᱾ ᱮᱦᱚᱵ ᱨᱮᱜᱮ ᱱᱟᱦᱟᱜ ᱡᱟᱦᱟᱸ ᱠᱟᱛᱷᱟ ᱨᱟᱠᱟᱵ ᱟᱠᱟᱱᱟ ᱡᱮ ᱥᱮ ᱴᱟᱯᱩ ᱦᱟᱸᱥᱫᱟ ᱱᱤᱡᱮᱨ ᱛᱮᱜᱮ ᱱᱟᱦᱟᱜ ᱮ ᱢᱮᱱᱫᱟᱭ ᱡᱮ ᱥᱳᱞᱳᱢᱤ ᱢᱩᱨᱢᱩ ᱴᱷᱤᱠ ᱛᱤᱦᱤᱧ ᱠᱷᱚᱱ 2-3 ᱢᱟᱹᱦᱱᱟᱹ ᱞᱟᱦᱟᱨᱮ ᱯᱨᱮᱜᱱᱮᱱᱴ ᱮ ᱛᱟᱦᱮᱸ ᱠᱟᱱᱟ ᱟᱨ ᱵᱤᱥ ᱦᱚᱸᱭ ᱡᱚᱢ ᱞᱮᱫᱟ, ᱟᱨ ᱵᱤᱥ ᱡᱚᱢ ᱠᱷᱟᱹᱛᱤᱨ ᱛᱮ ᱩᱱᱤ ᱡᱟᱦᱟᱸ ᱯᱨᱮᱜᱱᱮᱱᱴ ᱮ ᱛᱟᱦᱮᱸ ᱠᱟᱱᱟ ᱩᱱᱤ ᱜᱤᱫᱽᱨᱟᱹ ᱦᱚᱸᱭ ᱵᱟᱹᱲᱤᱡ ᱟᱠᱟᱱᱟ᱾ ᱱᱚᱝᱠᱟ ᱱᱟᱦᱟᱜ ᱵᱚᱱ ᱵᱟᱲᱟᱭ ᱧᱟᱢ ᱫᱟᱲᱮᱭᱟᱜ ᱠᱟᱱᱟ᱾ ᱛᱚ ᱜᱟᱛᱮ ᱠᱚ, ᱠᱟᱨᱚᱱ ᱫᱚ ᱱᱚᱣᱟ ᱜᱮ ᱩᱫᱩᱜ ᱨᱮᱭᱟᱜ ᱠᱟᱱᱟ ᱡᱮ ᱞᱚᱵᱚ ᱦᱟᱸᱥᱫᱟ ᱟᱨ ᱥᱳᱞᱳᱢᱤ ᱢᱩᱨᱢᱩ ᱛᱟᱹᱠᱤᱱ ᱴᱷᱤᱠ ᱛᱤᱦᱤᱧ ᱠᱷᱚᱱ 7-8 ᱢᱟᱹᱦᱱᱟᱹ ᱜᱟᱱ ᱦᱩᱭᱱᱟ, ᱩᱱᱠᱤᱱ ᱧᱟᱯᱟᱢ ᱜᱮ ᱵᱟᱹᱠᱤᱱ ᱧᱟᱯᱟᱢ ᱠᱟᱱᱟ᱾ ᱩᱱᱠᱤᱱᱟᱜ ᱨᱚᱲ ᱨᱚᱯᱚᱲ ᱵᱷᱤᱰᱤᱭᱳ ᱠᱚᱞ ᱛᱟᱞᱟᱛᱮ, ᱚᱰᱤᱭᱳ ᱠᱚᱞ ᱛᱟᱞᱟᱛᱮ ᱱᱚᱝᱠᱟ ᱜᱮ ᱦᱩᱭ ᱠᱟᱱᱟ, ᱩᱱᱠᱤᱱ ᱧᱟᱯᱟᱢ ᱜᱮ ᱵᱟᱹᱠᱤᱱ ᱧᱟᱯᱟᱢ ᱠᱟᱱᱟ᱾ ᱡᱩᱫᱤ ᱩᱱᱠᱤᱱ ᱵᱟᱹᱠᱤᱱ ᱧᱟᱯᱟᱢ ᱠᱟᱱᱟ, ᱛᱚ ᱛᱤᱦᱤᱧ ᱡᱩᱫᱤ ᱥᱳᱞᱳᱢᱤ ᱢᱩᱨᱢᱩ ᱯᱨᱮᱜᱱᱮᱱᱴ ᱢᱮᱱᱟᱭᱟ, ᱛᱚ ᱚᱠᱚᱭ ᱞᱟᱹᱜᱤᱫ ᱛᱮ ᱯᱨᱮᱜᱱᱮᱱᱴ ᱢᱮᱱᱟᱭᱟ? ᱱᱚᱝᱠᱟ ᱱᱟᱦᱟᱜ ᱵᱟᱰᱟᱭᱚᱜ ᱠᱟᱱᱟ ᱡᱮ ᱩᱱᱤ ᱯᱨᱮᱜᱱᱮᱱᱴ ᱮ ᱛᱟᱦᱮᱸ ᱠᱟᱱᱟ᱾ ᱚᱠᱚᱭ ᱠᱷᱟᱹᱛᱤᱨ ᱛᱮ ᱯᱨᱮᱜᱱᱮᱱᱴ ᱮ ᱛᱟᱦᱮᱸ ᱠᱟᱱᱟ, ᱱᱚᱣᱟ ᱠᱤᱱᱛᱩ ᱵᱟᱝ ᱵᱟᱰᱟᱭ ᱠᱟᱱᱟ᱾ ᱞᱚᱵᱚ ᱦᱟᱸᱥᱫᱟ ᱞᱟᱹᱜᱤᱫ ᱛᱮ ᱯᱨᱮᱜᱱᱮᱱᱴ ᱠᱟᱱᱟ ᱥᱮ ᱞᱚᱵᱚ ᱦᱟᱸᱥᱫᱟᱭ ᱯᱨᱮᱜᱱᱮᱱᱴ ᱠᱮᱫᱮᱭᱟ, ᱱᱚᱣᱟ ᱛᱚ ᱵᱟᱝ ᱠᱟᱱᱟ᱾ ᱪᱮᱫᱟᱜ ᱥᱮ ᱧᱟᱯᱟᱢ ᱜᱮ ᱵᱟᱭ ᱧᱟᱯᱟᱢ ᱠᱟᱱᱟ 6-7 ᱢᱟᱹᱦᱱᱟᱹ ᱠᱷᱚᱱᱟᱜ᱾ ᱟᱵᱚ ᱛᱮᱦᱮᱧ ᱞᱚᱵᱚ ᱦᱟᱸᱥᱫᱟ ᱤᱡ ᱫᱟᱭ, ᱟᱰᱩᱭ ᱫᱟᱭ, ᱜᱟᱹᱥᱤᱡ ᱫᱟᱭ, ᱥᱟᱱᱟᱢᱟᱜ ᱟᱯᱰᱮᱴ ᱵᱟᱰᱟᱭ ᱨᱮᱭᱟᱜ ᱵᱚᱱ ᱪᱮᱥᱴᱟᱭᱮᱫᱟ, ᱠᱤᱱᱛᱩ ᱵᱟᱵᱚᱱ ᱵᱟᱰᱟᱭ ᱧᱟᱢ ᱫᱟᱲᱮᱭᱟᱜ ᱠᱟᱱᱟ᱾ ᱠᱤᱱᱛᱩ ᱛᱮᱦᱮᱧ ᱠᱷᱚᱱᱟᱜ ᱢᱤᱫ ᱢᱟᱹᱦᱱᱟᱹ ᱞᱟᱦᱟᱨᱮ ᱞᱚᱵᱚ ᱦᱟᱸᱥᱫᱟ ᱥᱟᱱᱟᱢᱟᱜ ᱟᱯᱰᱮᱴ ᱮ ᱮᱢᱮᱫ ᱛᱟᱦᱮᱱᱚᱜᱼᱟ ᱟᱭᱟᱜ ᱥᱳᱥᱟᱞ ᱢᱤᱰᱤᱭᱟ ᱛᱟᱞᱟᱛᱮ, ᱡᱮᱢᱚᱱ ᱯᱷᱮᱥᱵᱩᱠ, ᱡᱮᱢᱚᱱ ᱤᱭᱩᱴᱩᱵᱽ, ᱡᱮᱢᱚᱱ ᱤᱱᱥᱴᱟᱜᱨᱟᱢ᱾ ᱱᱚᱣᱟ ᱨᱮ ᱚᱠᱟᱨᱮ ᱢᱮᱱᱟᱭᱟ, ᱚᱠᱚᱭ ᱥᱟᱶ ᱮ ᱧᱟᱯᱟᱢ ᱱᱟ, ᱚᱠᱚᱭ ᱥᱟᱶ ᱵᱟᱭ ᱧᱟᱯᱟᱢ ᱱᱟ, ᱥᱟᱱᱟᱢᱟᱜ ᱜᱮ ᱱᱟᱦᱟᱜ ᱱᱚᱜᱼᱚᱭ ᱱᱟᱦᱟᱜ ᱥᱠᱨᱤᱱ ᱨᱮᱠᱚᱨᱰᱤᱝ ᱱᱚᱣᱟ ᱨᱮ, ᱱᱚᱣᱟ ᱫᱷᱟᱨᱮ ᱡᱟᱦᱟᱸ ᱱᱟᱦᱟᱜ ᱤᱧ ᱩᱫᱩᱜ ᱯᱮ ᱠᱟᱱᱟ, ᱡᱮ ᱱᱚᱰᱮ ᱯᱮ ᱧᱮᱞ ᱫᱟᱲᱮᱭᱟᱜᱼᱟ, ᱥᱟᱱᱟᱢᱟᱜ ᱟᱯᱰᱮᱴ ᱱᱚᱝᱠᱟᱭ ᱮᱢᱮᱫ ᱛᱟᱦᱮᱱᱚᱜᱼᱟ᱾ ᱤᱭᱩᱴᱩᱵᱽ ᱨᱮᱱᱟᱜ ᱟᱯᱰᱮᱴ ᱤᱧ ᱩᱫᱩᱜ ᱯᱮ ᱠᱟᱱᱟ, ᱡᱟᱦᱟᱸ ᱫᱚ ᱩᱱᱤ 7-8 ᱢᱟᱹᱦᱱᱟᱹ ᱜᱟᱱ ᱦᱩᱭᱱᱟ, ᱡᱟᱦᱟᱸ ᱩᱱᱤ ᱧᱟᱯᱟᱢ ᱜᱮ ᱵᱟᱭ ᱧᱟᱯᱟᱢ ᱠᱟᱱᱟ᱾ ᱩᱱᱤ ᱫᱚ ᱵᱟᱨᱦᱮ ᱵᱟᱨᱦᱮ ᱫᱤᱥᱚᱢ ᱠᱚᱨᱮ ᱛᱟᱦᱮᱸ ᱠᱟᱱᱟ᱾ ᱟᱯᱮ ᱱᱟᱦᱟᱜ ᱱᱚᱣᱟ ᱯᱮ ᱢᱮᱱᱟ ᱡᱮ ᱩᱱᱤ ᱱᱮᱯᱟᱞᱮ ᱪᱟᱞᱟᱣ ᱞᱮᱱᱟ, 6 ᱢᱟᱹᱦᱱᱟᱹ ᱞᱟᱦᱟᱨᱮ ᱡᱟᱦᱟᱸ ᱵᱷᱤᱰᱤᱭᱳ, 7 ᱢᱟᱹᱦᱱᱟᱹ ᱞᱟᱦᱟᱨᱮ ᱡᱟᱦᱟᱸ ᱵᱷᱤᱰᱤᱭᱳ ᱟᱲᱟᱜ ᱠᱟᱜ, ᱚᱱᱟᱨᱮ ᱱᱮᱯᱟᱞᱮ ᱪᱟᱞᱟᱣ ᱞᱮᱱᱟ᱾ ᱛᱚ ᱠᱩᱲᱤ ᱚᱲᱟᱜ ᱨᱮᱱ, ᱥᱳᱞᱳᱢᱤ ᱚᱲᱟᱜ ᱨᱮᱱ ᱦᱚᱲ ᱴᱷᱮᱱ ᱱᱚᱣᱟ ᱜᱮ ᱵᱟᱰᱟᱭ ᱠᱟᱱᱟ ᱡᱮ ᱩᱱᱤ ᱵᱚᱪᱷᱚᱨ ᱪᱮᱛᱟᱱᱮ ᱦᱩᱭᱱᱟ ᱡᱮ ᱥᱳᱞᱳᱢᱤ ᱚᱲᱟᱜ ᱛᱮ ᱵᱟᱭ ᱦᱮᱡ ᱠᱟᱱᱟ, ᱢᱟᱱᱮ ᱱᱮᱯᱟᱞ ᱛᱮ ᱦᱮᱡ ᱜᱮ ᱵᱟᱭ ᱦᱮᱡ ᱠᱟᱱᱟ᱾ ᱛᱚ ᱞᱚᱵᱚ ᱦᱟᱸᱥᱫᱟ ᱪᱟᱞᱟᱣ ᱫᱟᱲᱮᱭᱟᱜᱼᱟᱭ, ᱱᱮᱯᱟᱞᱮ ᱪᱟᱞᱟᱣ ᱠᱟᱱᱟ, ᱛᱟᱨ ᱢᱟᱱᱮ ᱚᱸᱰᱮ ᱫᱚ ᱥᱳᱞᱳᱢᱤ ᱥᱟᱞᱟᱜ ᱫᱚ ᱵᱟᱭ ᱧᱟᱯᱟᱢ ᱠᱟᱱᱟ, ᱚᱱᱟ ᱫᱚ ᱠᱚᱱᱯᱷᱟᱨᱢ ᱱᱟᱵᱚᱱ᱾ ᱛᱮᱦᱮᱧ ᱯᱨᱮᱜᱱᱮᱱᱴ ᱱᱟᱭ ᱥᱳᱞᱳᱢᱤ ᱢᱩᱨᱢᱩ, ᱪᱮᱫᱟᱜ ᱮ ᱯᱨᱮᱜᱱᱮᱱᱴ ᱱᱟ? ᱟᱨ ᱡᱟᱦᱟᱸ ᱤᱧ ᱞᱟᱦᱟ ᱨᱮᱱᱟᱜ ᱵᱷᱤᱰᱤᱭᱳ ᱠᱚᱛᱮ ᱦᱚᱸ ᱱᱚᱣᱟ ᱜᱤᱧ ᱢᱮᱱᱮᱫ ᱠᱟᱱᱟ, ᱞᱚᱵᱚ ᱦᱟᱸᱥᱫᱟ ᱡᱩᱫᱤ ᱵᱟᱹᱲᱤᱡ ᱠᱟᱜ, ᱥᱳᱞᱳᱢᱤ ᱢᱩᱨᱢᱩ ᱵᱟᱭ ᱵᱟᱹᱲᱤᱡ ᱠᱟᱜ, ᱛᱚ ᱞᱚᱵᱚ ᱦᱟᱸᱥᱫᱟ ᱵᱟᱹᱲᱤᱡ ᱠᱟᱜ ᱠᱷᱟᱡ ᱞᱚᱵᱚ ᱦᱟᱸᱥᱫᱟ ᱥᱟᱡᱟ ᱧᱟᱢ ᱨᱮᱭᱟᱜ ᱫᱚᱨᱠᱟᱨ ᱠᱟᱱᱟ᱾ ᱠᱤᱱᱛᱩ ᱠᱤᱪᱷᱩ ᱜᱟᱱ ᱱᱚᱝᱠᱟ ᱛᱚ ᱠᱟᱨᱚᱱ ᱢᱮᱱᱟᱜᱼᱟ, ᱱᱚᱝᱠᱟ ᱨᱤᱡᱚᱱ ᱛᱚ ᱢᱮᱱᱟᱜᱼᱟ, ᱡᱟᱦᱟᱸ ᱫᱚ ᱟᱯᱮ ᱠᱚ ᱛᱟᱞᱟᱨᱮ ᱵᱟᱝ ᱩᱫᱩᱜ ᱞᱮᱠᱷᱟᱱ ᱵᱟᱝ ᱦᱩᱭᱩᱜ ᱠᱟᱱᱟ, ᱵᱟᱝ ᱵᱚᱱ ᱵᱩᱡᱷᱟᱹᱣ ᱧᱟᱢ ᱫᱟᱲᱮᱭᱟᱜᱼᱟ᱾ ᱪᱮᱫᱟᱜ ᱩᱲᱤᱥᱥᱟ ᱨᱮᱱ ᱢᱤᱫᱴᱮᱱ ᱱᱟᱦᱟᱜ ᱮᱰᱵᱷᱳᱠᱮᱴ ᱡᱟᱦᱟᱸᱭ ᱫᱚᱭ ᱢᱮᱱ ᱠᱟᱜᱼᱟᱭ ᱡᱮ ᱞᱚᱵᱚ ᱦᱟᱸᱥᱫᱟ ᱮᱠᱟᱞ ᱛᱮᱜᱮ ᱪᱮᱫ ᱨᱮᱦᱚᱸ ᱫᱳᱥᱤ ᱜᱮ ᱵᱟᱹᱱᱩᱭᱟ, ᱢᱤᱫ ᱦᱚᱲ ᱯᱷᱳᱱ ᱛᱮ ᱠᱟᱛᱷᱟ ᱨᱚᱲᱮᱫ ᱠᱟᱱᱟᱭ, ᱡᱷᱟᱜᱽᱲᱟᱜ ᱠᱟᱱᱟᱭ, ᱵᱚᱪᱷᱚᱨ ᱜᱟᱱ ᱫᱤᱱ ᱛᱮ ᱵᱟᱭ ᱧᱟᱯᱟᱢ ᱠᱟᱱᱟ, ᱯᱷᱳᱱ ᱛᱮ ᱨᱚᱯᱚᱲ ᱛᱮ ᱩᱱᱤ ᱠᱩᱲᱤ ᱡᱩᱫᱤ, ᱩᱱᱤ ᱡᱩᱫᱤ ᱥᱩᱥᱟᱭᱤᱰ ᱩᱱᱤ ᱠᱷᱟᱹᱛᱤᱨ ᱛᱮ, ᱛᱟᱭ ᱫᱚ ᱵᱚᱞᱮ ᱩᱱᱤ ᱫᱚ ᱚᱱᱟ ᱨᱮᱱ ᱫᱚ ᱥᱟᱡᱟ ᱥᱮ ᱫᱳᱥᱤ ᱫᱚ ᱩᱱᱤ ᱫᱚ ᱵᱟᱭ ᱛᱟᱦᱮᱱᱟ᱾ ᱱᱚᱣᱟ ᱱᱟᱦᱟᱜ ᱩᱱᱤᱭᱟᱜ ᱵᱷᱤᱰᱤᱭᱳ ᱛᱟᱞᱟ ᱛᱮᱵᱚᱱ ᱵᱟᱲᱟᱭ ᱠᱟᱜᱼᱟ᱾ ᱛᱚ ᱡᱟᱭᱦᱳᱠ, ᱮᱰᱵᱷᱳᱠᱮᱴ ᱦᱚᱲ ᱫᱚ ᱨᱟᱡᱽᱱᱤᱛᱤ ᱞᱮᱠᱟᱱ ᱠᱟᱛᱷᱟ ᱫᱚᱠᱚ ᱵᱟᱲᱟᱭᱟ, ᱟᱹᱰᱤ ᱜᱟᱱ ᱠᱟᱛᱷᱟ ᱠᱚ ᱟᱹᱪᱩᱨ ᱫᱟᱲᱮᱭᱟᱜᱼᱟ᱾ ᱛᱚᱵᱮ ᱥᱟᱯᱷᱟᱥᱟᱹᱯᱷᱤ ᱵᱤᱪᱟᱹᱨ, ᱥᱟᱯᱷᱟᱥᱟᱹᱯᱷᱤ ᱡᱟᱦᱟᱸ ᱤᱧᱟᱹᱜ ᱜᱩᱱᱟᱹᱱ, ᱥᱟᱯᱷᱟᱥᱟᱹᱯᱷᱤ ᱡᱟᱦᱟᱸ ᱟᱵᱚ ᱵᱚᱱ ᱧᱮᱞ ᱫᱟᱲᱮᱭᱟᱜ ᱠᱟᱱᱟ, ᱚᱱᱟᱜᱮ ᱛᱮᱦᱮᱧᱟᱜ ᱱᱚᱣᱟ ᱵᱷᱤᱰᱤᱭᱳ ᱛᱟᱞᱟᱛᱮᱧ ᱮᱢ ᱠᱮᱫ ᱛᱟᱵᱚᱱᱟ᱾ ᱛᱮᱦᱮᱧ ᱤᱧ ᱥᱮ ᱟᱢ ᱡᱩᱫᱤ ᱢᱟᱫᱽᱫᱷᱚᱢᱤᱠ ᱯᱚᱨᱤᱠᱠᱷᱟ ᱵᱚᱱ ᱮᱢ ᱠᱮᱫᱟ, ᱮᱢ ᱠᱟᱛᱮ ᱡᱩᱫᱤ ᱤᱧ ᱯᱷᱮᱞᱮᱫ ᱠᱟᱹᱱᱟᱹᱧ ᱥᱮ ᱟᱢ ᱦᱚᱸᱢ ᱯᱷᱮᱞ ᱠᱮᱫᱟ, ᱛᱟᱭ ᱵᱚᱞᱮ ᱠᱤ ᱟᱵᱚ ᱵᱳᱨᱰ ᱨᱮᱱ ᱦᱚᱲ ᱵᱚᱱ ᱥᱟᱵ ᱠᱚᱣᱟ ᱛᱮᱦᱮᱧ ᱡᱮ ᱪᱮᱫᱟᱜ ᱤᱧ ᱯᱷᱮᱞ ᱠᱮᱫᱟᱹᱧ, ᱚᱱᱟᱧ ᱥᱩᱥᱟᱭᱤᱰᱚᱜᱼᱟ, ᱥᱩᱥᱟᱭᱤᱰ ᱮᱱ ᱠᱷᱟᱡ ᱤᱧ, ᱵᱳᱨᱰ ᱨᱮᱱ ᱦᱚᱲ ᱠᱚ ᱥᱟᱵ ᱠᱚᱣᱟ ᱥᱮ ᱡᱟᱦᱟᱸᱭ ᱯᱚᱨᱤᱠᱠᱷᱟ ᱛᱮᱦᱮᱧ ᱠᱚ ᱦᱟᱛᱟᱣ ᱞᱮᱫ ᱛᱤᱧ ᱢᱟᱫᱽᱫᱷᱚᱢᱤᱠ ᱨᱮᱭᱟᱜ, ᱩᱱᱠᱩ ᱠᱚ ᱥᱟᱵ ᱠᱚᱣᱟ ᱠᱤ ᱥᱮ ᱥᱠᱩᱞ ᱨᱮᱱ ᱢᱟᱥᱴᱟᱨ ᱠᱚ ᱥᱟᱵ ᱠᱚᱣᱟ? ᱚᱱᱠᱟ ᱫᱚ ᱵᱟᱝ ᱠᱟᱱᱟ᱾ ᱯᱷᱮᱞ ᱠᱟᱹᱧ, ᱱᱤᱡᱮᱨ ᱛᱮᱧ ᱯᱷᱮᱞ ᱠᱟᱜᱼᱟ, ᱛᱚ ᱚᱱᱟ ᱞᱟᱹᱜᱤᱫ ᱚᱠᱚᱭ ᱵᱟᱠᱚ ᱥᱟᱵ ᱠᱚᱣᱟ᱾ ᱚᱱᱠᱟ ᱜᱮ ᱥᱩᱥᱟᱭᱤᱰ ᱦᱚᱸ ᱟᱡ ᱱᱤᱡᱮᱛᱮ ᱛᱮᱦᱮᱧ ᱮ ᱥᱩᱥᱟᱭᱤᱰ ᱠᱟᱜᱼᱟ, ᱚᱱᱟ ᱞᱟᱹᱜᱤᱫ ᱛᱮ ᱪᱮᱫ ᱦᱚᱸ ᱯᱨᱩᱯᱷ ᱱᱟᱦᱟᱜ ᱵᱟᱝ ᱧᱟᱢᱚᱜ ᱠᱟᱱᱟ᱾ ᱟᱨ ᱞᱚᱵᱚ ᱦᱟᱸᱥᱫᱟ ᱤᱫᱤ ᱠᱟᱛᱮ ᱡᱟᱦᱟᱸᱭ ᱠᱟᱛᱷᱟ ᱯᱮ ᱨᱚᱲᱮᱫ ᱠᱟᱱᱟ ᱡᱮ ᱩᱱᱤ ᱪᱮᱫᱟᱜ ᱱᱤᱛ ᱦᱚᱸ ᱩᱱᱤ ᱪᱮᱫ ᱦᱚᱸ ᱤᱱᱯᱷᱚᱨᱢᱮᱥᱚᱱ ᱥᱮ ᱵᱷᱤᱰᱤᱭᱳ ᱵᱟᱭ ᱟᱹᱜᱩᱭᱮᱫᱟ ᱡᱮ ᱟᱡ ᱫᱳᱥᱤ ᱠᱟᱱᱟᱭ ᱥᱮ ᱵᱟᱝ ᱠᱟᱱᱟᱭ, ᱥᱟᱹᱨᱤᱱᱟᱜ ᱜᱷᱚᱴᱚᱱᱟ ᱪᱮᱫ ᱠᱟᱱᱟ? ᱛᱮᱦᱮᱧ ᱤᱧ ᱥᱮ ᱟᱢ ᱤᱭᱩᱴᱩᱵ ᱥᱮ ᱥᱳᱥᱟᱞ ᱢᱤᱰᱤᱭᱟ ᱨᱮ ᱵᱷᱤᱰᱤᱭᱳ ᱧᱮᱞ ᱠᱟᱛᱮ ᱜᱮ ᱩᱱᱤ ᱵᱤᱪᱟᱹᱨ ᱵᱚᱱ ᱮᱢᱟᱭᱟ, ᱚᱱᱠᱟ ᱫᱚ ᱵᱟᱝ ᱠᱟᱱᱟ᱾ ᱜᱩᱨᱩ ᱜᱟᱹᱭ ᱞᱮᱠᱟᱱᱤᱡ ᱛᱚ ᱟᱵᱚ ᱫᱚᱵᱚᱱ ᱵᱟᱝ ᱠᱟᱱᱟ ᱡᱮ ᱵᱷᱤᱰᱤᱭᱳ ᱦᱟᱸᱰᱮ ᱱᱚᱰᱮ ᱠᱷᱚᱱᱟᱜ ᱵᱚᱱ ᱠᱟᱞᱮᱠᱴᱟ, ᱠᱟᱛᱷᱟ ᱠᱚᱵᱚᱱ ᱠᱟᱞᱮᱠᱴᱟ ᱟᱨ ᱠᱚᱯᱤ ᱠᱟᱛᱮ ᱛᱮᱦᱮᱧ ᱦᱚᱲ ᱥᱟᱢᱟᱝ ᱨᱮᱵᱚᱱ ᱥᱚᱫᱚᱨᱟ ᱟᱨ ᱵᱤᱪᱟᱹᱨ ᱵᱚᱱ ᱮᱢ ᱠᱮᱫᱟ, ᱚᱱᱠᱟ ᱫᱚ ᱵᱟᱝ ᱠᱟᱱᱟ᱾ ᱟᱵᱚ ᱴᱷᱮᱱ ᱵᱤᱪᱟᱹᱨ ᱩᱱᱤ ᱫᱚ ᱵᱟᱭ ᱧᱟᱢᱟ, ᱩᱱᱤ ᱵᱤᱪᱟᱹᱨᱮ ᱧᱟᱢ ᱞᱮᱠᱷᱟᱱ ᱠᱳᱨᱴ ᱨᱮ ᱧᱟᱢᱟ᱾ ᱚᱱᱟ ᱵᱷᱟᱜᱮ ᱠᱟᱛᱮ ᱵᱟᱲᱟ ᱩᱱᱤ ᱨᱮᱠᱚᱨᱰᱤᱝ ᱛᱟᱞᱟᱛᱮ ᱡᱟᱦᱟᱸ ᱵᱚᱱ ᱟᱸᱡᱚᱢ ᱠᱟᱜ ᱛᱟᱭᱟ ᱵᱷᱚᱭᱮᱥ ᱠᱚ, ᱡᱮ ᱩᱱᱤ ᱢᱮᱱ ᱠᱟᱜᱼᱟᱭ ᱡᱮ ᱤᱧ ᱦᱤᱡᱩᱜ ᱠᱟᱹᱱᱟᱹᱧ ᱦᱟᱸᱜ, ᱤᱧ ᱠᱳᱨᱴ ᱨᱮ ᱡᱟᱦᱟᱸ ᱛᱮᱦᱮᱧ ᱱᱚᱣᱟ ᱠᱮᱥ ᱢᱮᱱᱟᱜ, ᱱᱚᱣᱟ ᱥᱚᱢᱟᱫᱷᱟᱱ ᱞᱮᱱᱠᱷᱟᱱ ᱜᱮ ᱤᱧ ᱦᱟᱸᱜ ᱟᱯᱮ ᱛᱟᱞᱟᱨᱮᱧ ᱥᱚᱫᱚᱨᱚᱜ ᱟᱹᱧ, ᱤᱱᱟᱹ ᱫᱷᱟᱹᱵᱤᱡ ᱫᱚ ᱵᱟᱝ, ᱱᱚᱝᱠᱟ ᱱᱟᱦᱟᱜ ᱢᱮᱱ ᱠᱟᱜᱼᱟᱭ ᱥᱟᱯᱷᱟ ᱥᱟᱹᱯᱷᱤ᱾ ᱛᱚ ᱡᱟᱦᱟᱸᱭ ᱠᱚ ᱠᱩᱠᱞᱤ ᱯᱮ ᱨᱟᱠᱟᱵᱮᱫ ᱠᱟᱱᱟ, ᱞᱚᱵᱚ ᱦᱟᱸᱥᱫᱟ ᱚᱠᱟᱭᱮᱱᱟᱭ, ᱟᱫ ᱱᱟᱭ, ᱟᱸᱜᱮᱱ ᱱᱟᱭ, ᱚᱠᱟᱨᱮ ᱢᱮᱱᱟᱭᱟ, ᱚᱛ ᱯᱟᱲᱟᱜ ᱠᱟᱛᱮ ᱞᱟᱛᱟᱨᱮ ᱵᱚᱞᱚᱭᱮᱱᱟ ᱥᱮ ᱟᱥᱢᱟᱱ ᱥᱮᱨᱢᱟ ᱚᱲᱮᱡ ᱠᱟᱛᱮ ᱪᱟᱞᱟᱣ ᱮᱱᱟᱭ᱾ ᱛᱚ ᱱᱚᱝᱠᱟ ᱟᱨᱦᱚᱸ ᱟᱹᱰᱤ ᱜᱟᱱ ᱟᱭᱢᱟ ᱦᱚᱲ ᱱᱚᱝᱠᱟ ᱠᱟᱛᱷᱟ ᱯᱮ ᱨᱚᱲᱮᱫ ᱠᱟᱱᱟ, ᱱᱚᱝᱠᱟ ᱫᱚ ᱵᱟᱝ ᱠᱟᱱᱟ, ᱩᱱᱤ ᱱᱟᱦᱟᱜ ᱦᱤᱡᱩᱜᱚᱜᱼᱟᱭ᱾ ᱥᱟᱹᱨᱤᱭᱟᱜ ᱪᱮᱫ ᱠᱟᱱᱟ ᱱᱟᱦᱟᱜ ᱜᱷᱚᱴᱚᱱ ᱵᱚᱱ ᱵᱟᱲᱟᱭ ᱧᱟᱢ ᱫᱟᱲᱮᱭᱟᱜᱼᱟ, ᱠᱤᱱᱛᱩ ᱠᱟᱨᱚᱱ ᱦᱚᱸᱛᱚ ᱵᱟᱲᱟᱭ ᱫᱚᱨᱠᱟᱨ ᱠᱟᱱ ᱛᱟᱵᱚᱱᱟ, ᱡᱟᱦᱟᱸ ᱵᱩᱡᱷᱟᱹᱣ ᱧᱟᱢᱚᱜ ᱠᱟᱱᱟ ᱡᱟᱦᱟᱸ ᱠᱚ ᱠᱟᱨᱚᱱ᱾ ᱛᱚ ᱚᱱᱟ ᱦᱚᱸ ᱢᱤᱫᱴᱮᱱ ᱠᱟᱨᱚᱱ ᱛᱮᱦᱮᱧᱟᱜ ᱱᱚᱣᱟ ᱵᱷᱤᱰᱤᱭᱳ ᱛᱟᱞᱟᱧ ᱵᱮᱠᱠᱷᱟ ᱠᱮᱫ ᱤᱧ, ᱞᱟᱹᱭ ᱠᱮᱫ ᱤᱧ᱾ ᱤᱱᱟᱹ ᱞᱟᱦᱟᱨᱮ ᱢᱤᱫᱴᱮᱱ ᱱᱟᱦᱟᱜ ᱠᱟᱨᱚᱱ ᱱᱟᱦᱟᱜ ᱤᱧ ᱞᱟᱹᱭ ᱞᱮᱫ ᱛᱟᱵᱚᱱᱟᱹᱧ, ᱡᱟᱦᱟᱸ ᱫᱚ ᱵᱷᱤᱰᱤᱭᱳ ᱨᱮ ᱡᱩᱫᱤ ᱵᱟᱯᱮ ᱧᱮᱞ ᱠᱟᱜ ᱠᱷᱟᱱ ᱱᱟᱥᱮᱭᱟᱜ ᱱᱚᱰᱮ ᱱᱟᱦᱟᱜ ᱥᱚᱨᱴ ᱢᱟᱪᱷᱟᱛᱮ ᱟᱨ ᱢᱤᱫ ᱫᱷᱟᱣ ᱤᱧ ᱞᱟᱹᱭᱮᱫ ᱛᱟᱵᱚᱱᱟᱹᱧ, ᱡᱟᱦᱟᱸ ᱠᱟᱨᱚᱱ ᱚᱱᱟ ᱫᱚ ᱦᱩᱭᱩᱜ ᱠᱟᱱᱟ ᱡᱮ ᱚᱱᱟ ᱵᱟᱭᱤᱠ ᱡᱩᱫᱤ ᱥᱚᱞᱚᱢᱤ ᱜᱤᱯᱷᱴ ᱡᱩᱫᱤ ᱵᱟᱭ ᱮᱢ ᱟᱠᱟᱣᱫᱮᱭᱟ, ᱛᱚ ᱚᱱᱟ ᱵᱟᱭᱤᱠ ᱨᱮ ᱪᱮᱫᱟᱜ ᱩᱱᱤ ᱫᱚ ᱥᱚᱞᱚᱢᱤ ᱫᱚ ᱟᱡ ᱱᱤᱡᱮᱛᱮ ᱧᱩᱛᱩᱢᱮ ᱚᱞ ᱠᱟᱣᱱᱟ ᱚᱱᱟ ᱪᱮᱛᱟᱱ ᱵᱟᱭᱤᱠ, ᱚᱱᱟ ᱵᱟᱭᱤᱠ ᱪᱮᱛᱟᱱ ᱨᱮᱫᱚ? ᱱᱚᱣᱟ ᱢᱤᱫᱴᱮᱱ ᱠᱩᱠᱞᱤ ᱛᱟᱦᱮᱱ ᱠᱟᱱᱟ᱾ ᱤᱧ ᱡᱩᱫᱤ ᱡᱟᱦᱟᱱ ᱡᱤᱱᱤᱥ ᱤᱧ ᱡᱟᱦᱟᱸᱭ ᱠᱚ ᱤᱢᱟᱹᱧᱟ, ᱚᱱᱟ ᱡᱤᱱᱤᱥ ᱨᱮᱱ ᱢᱟᱹᱞᱤᱠ ᱫᱚ ᱤᱧ ᱫᱚᱧ ᱵᱟᱝ ᱠᱟᱱᱟ, ᱚᱱᱟ ᱡᱤᱱᱤᱥ ᱨᱮᱱ ᱢᱟᱹᱞᱤᱠ ᱫᱚ ᱮᱴᱟᱜ ᱦᱚᱲ ᱠᱟᱱᱟ᱾ ᱤᱧ ᱫᱚ ᱫᱷᱟᱨ ᱯᱟᱧᱪᱟ ᱛᱮ ᱚᱱᱟ ᱡᱤᱱᱤᱥ ᱫᱚᱧ ᱟᱹᱜᱩ ᱠᱟᱜᱼᱟ, ᱤᱧ ᱵᱮᱵᱚᱦᱟᱨᱮᱫ ᱠᱟᱱᱟ, ᱤᱧ ᱛᱟᱦᱚᱞᱮ ᱨᱩᱣᱟᱹᱲ ᱛᱮᱧ ᱮᱢᱟᱭ᱾ ᱚᱱᱟ ᱡᱤᱱᱤᱥ ᱨᱮᱫᱚ ᱤᱧ ᱫᱚ ᱢᱟᱹᱞᱤᱠ ᱫᱚᱧ ᱵᱟᱝ ᱠᱟᱱᱟ, ᱮᱴᱟᱜ ᱦᱚᱲ ᱠᱟᱱᱟᱭ᱾ ᱛᱚ ᱚᱱᱟ ᱞᱮᱠᱟᱛᱮ ᱚᱱᱟ ᱡᱤᱱᱤᱥ ᱨᱮᱫᱚ ᱤᱧ ᱧᱩᱛᱩᱢ ᱫᱚ ᱪᱮᱫᱟᱜ ᱤᱧ ᱚᱞ ᱨᱟᱠᱟᱵᱟ? ᱵᱟᱹᱧ ᱚᱞ ᱨᱟᱠᱟᱵ ᱫᱟᱲᱮᱭᱟᱜᱼᱟ ᱥᱮ ᱵᱟᱹᱧ ᱨᱟᱠᱟᱵᱟ᱾ ᱱᱚᱣᱟ ᱫᱚ ᱤᱧᱟᱹᱜ ᱦᱚᱸ ᱜᱮᱭᱟᱱ ᱢᱮᱱᱟᱜᱼᱟ, ᱵᱩᱫᱽᱫᱷᱤ ᱢᱮᱱᱟᱜᱼᱟ᱾ ᱚᱱᱠᱟ ᱜᱮ ᱥᱚᱞᱚᱢᱤᱭᱟᱜ ᱫᱚ ᱤᱱᱟᱹ ᱜᱟᱱ ᱜᱮᱭᱟᱱ ᱵᱩᱫᱽᱫᱷᱤ ᱢᱮᱱᱟᱜ ᱛᱟᱭ ᱜᱮᱭᱟ᱾ ᱛᱚ ᱚᱱᱟ ᱡᱤᱱᱤᱥ ᱨᱮ ᱡᱟᱦᱟᱸ ᱟᱡ ᱧᱩᱛᱩᱢᱮ ᱚᱞ ᱨᱟᱠᱟᱵ ᱠᱟᱭ, ᱢᱟᱱᱮ ᱫᱚ ᱱᱚᱣᱟ ᱡᱟᱦᱟᱸ ᱫᱤᱥᱚᱢ ᱫᱩᱱᱤᱭᱟᱹ ᱠᱟᱛᱷᱟ ᱯᱟᱥᱱᱟᱜ ᱠᱟᱱᱟ ᱥᱮ ᱵᱷᱟᱭᱨᱟᱞᱚᱜ ᱠᱟᱱᱟ ᱡᱮ ᱱᱚᱣᱟ ᱜᱟᱹᱰᱤ ᱫᱚ ᱜᱤᱯᱷᱴ ᱛᱮ ᱮᱢᱟ ᱠᱟᱫᱮ, ᱥᱟᱹᱨᱤ ᱱᱚᱣᱟ ᱫᱚ ᱯᱨᱩᱵᱷᱚᱜ ᱠᱟᱱᱟ ᱚᱱᱟ ᱧᱮᱞ ᱠᱟᱛᱮ ᱜᱮ᱾ ᱛᱚ ᱤᱱᱟᱹ ᱞᱟᱦᱟᱨᱮ ᱢᱤᱫᱴᱮᱡ ᱠᱟᱨᱚᱱ ᱱᱚᱣᱟᱧ ᱩᱫᱩᱜ ᱟᱵᱚᱱ ᱛᱟᱦᱮᱱᱟ, ᱟᱨ ᱛᱮᱦᱮᱧᱟᱜ ᱵᱷᱤᱰᱤᱭᱳ ᱯᱨᱮᱜᱱᱮᱱᱴ ᱨᱮᱱᱟᱜ ᱡᱟᱦᱟᱸ ᱱᱟᱦᱟᱜ ᱠᱟᱨᱚᱱ ᱤᱧ ᱩᱫᱩᱜ ᱟᱵᱚᱱᱟ᱾ ᱟᱭ ᱦᱳᱯ ᱛᱮᱦᱮᱧᱟᱜ ᱱᱚᱣᱟ ᱠᱟᱨᱚᱱ ᱟᱨ ᱪᱟᱞᱟᱣᱮᱱ ᱵᱷᱤᱰᱤᱭᱳ ᱨᱮ ᱡᱟᱦᱟᱸ ᱠᱟᱨᱚᱱ ᱠᱚᱧ ᱩᱫᱩᱜ ᱠᱮᱫᱟ, ᱟᱯᱮ ᱯᱮ ᱠᱩᱥᱤᱭᱟᱜᱼᱟ ᱤᱧᱟᱹᱜ ᱜᱩᱱᱟᱹᱱ ᱵᱤᱪᱟᱹᱨ᱾ ᱛᱮᱦᱮᱧ ᱡᱩᱫᱤ ᱤᱧᱟᱹᱜ ᱱᱚᱣᱟ ᱵᱤᱪᱟᱹᱨ ᱜᱩᱱᱟᱹᱱ ᱵᱩᱡᱷᱟᱹᱣᱟᱱ ᱡᱟᱦᱟᱸ ᱵᱷᱤᱰᱤᱭᱳ ᱛᱮᱦᱮᱧ ᱵᱮᱱᱟᱣ ᱠᱮᱫ ᱟᱹᱧ ᱟᱯᱮ ᱛᱟᱞᱟᱨᱮ, ᱟᱨ ᱱᱚᱣᱟ ᱡᱩᱫᱤ ᱵᱷᱤᱰᱤᱭᱳ ᱟᱯᱮ ᱯᱮ ᱧᱮᱞ ᱠᱮᱜᱼᱟ ᱟᱨ ᱡᱩᱫᱤ ᱢᱚᱡᱽ ᱯᱮ ᱟᱹᱭᱠᱟᱹᱣ ᱠᱮᱜᱼᱟ, ᱛᱚ ᱡᱟᱹᱨᱩᱲ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱤᱱᱟᱹᱜᱤᱧ ᱢᱮᱱ ᱛᱟᱵᱚᱱᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱵᱤᱫᱟᱹᱭ ᱤᱧ ᱦᱟᱛᱟᱣᱟ᱾ ᱵᱮᱥᱛᱮ ᱱᱟᱯᱟᱭ ᱛᱮ ᱛᱟᱦᱮᱱ ᱛᱟᱵᱚᱱ ᱯᱮ᱾ ᱢᱟ ᱛᱚᱵᱮ ᱢᱩᱪᱟᱹᱫ ᱮᱱ ᱠᱷᱟᱱ ᱡᱚᱦᱟᱨ᱾